ᱧᱮᱞ ᱵᱤᱱ ᱵᱟᱹᱵᱩ, ᱢᱤᱫᱴᱟᱝ ᱤᱭᱩᱴᱩᱵᱟᱨ ᱡᱩᱫᱤᱧ ᱦᱩᱭ ᱠᱚᱜᱼᱟ, ᱵᱟᱠᱷᱟᱱ ᱢᱤᱫᱴᱟᱝ ᱵᱞᱚᱜᱟᱨᱤᱧ ᱦᱩᱭ ᱠᱚᱜᱼᱟ, ᱤᱧ ᱵᱞᱚᱜᱟᱨ, ᱞᱚᱠᱠᱷᱮ ᱞᱚᱠᱠᱷᱮ ᱴᱟᱠᱟᱧ ᱤᱱᱠᱚᱢᱟ, 1.5 ᱞᱚᱠᱠᱷᱚ ᱴᱟᱠᱟ ᱢᱟᱥᱚᱠ ᱠᱚ ᱤᱱᱠᱚᱢᱮᱜᱼᱟ, ᱢᱤᱫᱴᱤᱡ ᱵᱞᱚᱜᱟᱨᱮ ᱤᱱᱠᱚᱢᱮᱜᱼᱟ᱾ ᱤᱭᱩᱴᱩᱵᱟᱨ ᱦᱚᱸ ᱢᱤᱫᱴᱟᱝ ᱮ ᱡᱟᱦᱟᱸ ᱜᱮ ᱧᱟᱢᱮᱜᱼᱟᱭ᱾ ᱟᱪᱪᱷᱟ, ᱢᱤᱫᱴᱟᱝ ᱨᱳᱥᱴᱟᱨ ᱦᱚᱸ ᱴᱟᱠᱟ ᱞᱟᱠᱷᱮ ᱞᱟᱠᱷᱮ ᱧᱟᱢᱮᱜᱼᱟᱭ᱾ ᱟᱹᱞᱤᱧ ᱫᱚ ᱚᱱᱟ ᱵᱷᱤᱛᱨᱤ ᱠᱷᱚᱱ ᱢᱟ ᱥᱟᱦᱟ ᱜᱮᱭᱟᱞᱤᱧ, ᱨᱤᱯᱳᱨᱴᱟᱨ ᱠᱟᱱᱟᱞᱤᱧ᱾ ᱢᱤᱫᱴᱟᱝ ᱵᱤᱨ ᱠᱷᱚᱱ ᱱᱟᱦᱮᱞ ᱧᱮᱞ ᱠᱟᱛᱮ ᱚᱠᱟ ᱞᱮᱠᱟ ᱱᱟᱦᱮᱞ ᱜᱟᱱᱚᱜᱼᱟ, ᱪᱮᱫ ᱜᱟᱱᱚᱜᱼᱟ, ᱢᱤᱫᱴᱟᱝ ᱵᱮᱨᱮᱞ ᱡᱤᱱᱤᱥ ᱟᱹᱜᱩ ᱠᱟᱛᱮ ᱯᱷᱮᱱᱥᱤᱝ ᱠᱟᱛᱮ ᱟᱲᱟᱜ ᱦᱩᱭᱩᱜ ᱠᱟᱱᱟ᱾ ᱡᱮᱦᱮᱛᱩ ᱫᱚᱨᱢᱟ ᱵᱟᱹᱱᱩᱜᱼᱟ ᱟᱹᱞᱤᱧᱟᱜ, ᱟᱹᱞᱤᱧ ᱯᱟᱹᱛᱭᱟᱹᱣ ᱟᱹᱵᱤᱱ ᱪᱮ ᱵᱟᱝᱟ, ᱦᱟᱥᱟ ᱞᱤᱧ ᱪᱟᱥᱟ, 15 ᱢᱟᱲ ᱦᱟᱥᱟ ᱢᱮᱱᱟᱜᱼᱟ, ᱡᱚᱛᱚ ᱦᱟᱥᱟ ᱵᱚᱱ ᱪᱟᱥᱟ᱾ ᱰᱟᱹᱝᱨᱤ ᱢᱮᱱᱟᱜ ᱠᱚᱣᱟ ᱢᱚᱬᱮ ᱜᱚᱴᱟᱝ, ᱰᱟᱹᱝᱨᱤ ᱵᱚᱱ ᱜᱩᱯᱤᱭᱟ, ᱢᱮᱨᱚᱢ ᱢᱮᱱᱟᱜ ᱠᱚᱣᱟ 15ᱴᱤ, ᱩᱱᱠᱩ ᱵᱚᱱ ᱧᱮᱞ ᱠᱚᱣᱟ᱾ ᱵᱮᱯᱟᱨ ᱟᱵᱚ ᱠᱩᱸᱫᱽᱨᱤ ᱢᱮᱱᱟᱜᱼᱟ, ᱠᱩᱸᱫᱽᱨᱤ ᱦᱟᱴ ᱞᱤᱧ ᱤᱫᱤᱭᱟ, ᱯᱚᱨᱤᱵᱟᱨ ᱞᱤᱧ ᱤᱫᱤᱭᱟ, ᱚᱱᱟ ᱠᱚ ᱢᱮᱴ ᱟᱹᱞᱤᱧᱤᱡ ᱮᱨᱟ ᱢᱟᱲᱟᱝ ᱠᱷᱚᱱ ᱜᱮᱞᱤᱧ ᱞᱟᱹᱭᱟ ᱦᱟᱺᱰᱤ ᱵᱷᱟᱹᱴᱤᱭᱟᱭ᱾ ᱟᱹᱞᱤᱧᱤᱡ ᱮᱨᱟ ᱦᱟᱺᱰᱤ ᱵᱷᱟᱹᱴᱤ ᱯᱩᱭᱥᱟᱹ ᱠᱚᱛᱮ ᱦᱚᱸᱧ ᱫᱟᱬᱟᱱ ᱜᱮᱭᱟ᱾ ᱥᱤᱢ ᱵᱚᱱ ᱟᱹᱥᱩᱞ ᱟᱠᱟᱫ ᱠᱚᱣᱟ 70-80ᱴᱤ, ᱥᱤᱢ ᱠᱚ ᱟᱹᱠᱷᱨᱤᱧ ᱠᱟᱛᱮᱧ ᱦᱤᱡᱩᱜᱼᱟ᱾ ᱱᱚᱝᱠᱟ ᱤᱫᱤ ᱠᱟᱛᱮ ᱟᱹᱞᱤᱧ ᱧᱮᱞ ᱞᱤᱧ ᱯᱮ ᱥᱳᱥᱟᱞ ᱢᱤᱰᱤᱭᱟ ᱨᱮ ᱠᱩᱸᱫᱽᱨᱤ ᱦᱟᱴ ᱨᱮᱧ ᱟᱹᱠᱷᱨᱤᱧᱟ᱾ ᱦᱚᱞᱟ ᱜᱮ ᱥᱩᱠᱨᱤ ᱢᱤᱫᱴᱟᱝ, ᱥᱩᱠᱨᱤ ᱞᱮ